ᱯᱩᱭᱞᱩ ᱛᱮ ᱥᱟᱱᱟᱢ ᱠᱚ ᱥᱟᱹᱜᱩᱱ ᱡᱚᱦᱟᱨ, ᱥᱟᱶᱛᱮ ᱱᱚᱣᱟ APH YouTube channel ᱛᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱯᱷᱩᱫᱟᱹᱱ ᱦᱮᱢᱵᱨᱚᱢ᱾ ᱛᱚᱵᱮ ᱵᱚᱭᱦᱟ ᱠᱚ, ᱛᱮᱦᱮᱧ ᱫᱚ ᱱᱟᱦᱟᱜ ᱵᱚᱱ ᱪᱟᱨᱪᱟᱭᱟ ᱚᱱᱟ ᱦᱚᱭᱚ ᱨᱩᱣᱟᱹᱲ ᱥᱮ ᱡᱟᱱᱟᱢ ᱪᱷᱟᱹᱴᱭᱟᱹᱨ᱾ ᱜᱤᱫᱽᱨᱟᱹ ᱱᱟᱣᱟ ᱛᱮ ᱡᱟᱱᱟᱢᱮᱱ ᱛᱟᱭᱚᱢ, ᱪᱷᱩᱛ ᱯᱷᱮᱲᱟᱣ ᱠᱚ ᱪᱟᱵᱟᱭᱮᱱ ᱛᱟᱭᱚᱢ, ᱟᱫᱚ ᱱᱚᱣᱟ ᱦᱚᱭᱚ ᱨᱩᱣᱟᱹᱲ ᱠᱟᱹᱢᱤ ᱥᱮ ᱡᱟᱱᱟᱢ ᱪᱷᱟᱹᱴᱭᱟᱹᱨ ᱥᱮ ᱦᱚᱦᱚ ᱨᱩᱣᱟᱹᱲ ᱦᱟᱸᱜ ᱵᱚᱱ ᱢᱮᱛᱟᱜ ᱠᱟᱱᱟ, ᱱᱚᱣᱟ ᱛᱟᱦᱮᱱ ᱛᱟᱵᱚᱱᱟ᱾ ᱟᱫᱚ ᱠᱩᱠᱞᱤ ᱫᱚ ᱱᱚᱣᱟ ᱡᱮ ᱦᱚᱭᱚ ᱨᱩᱣᱟᱹᱲ ᱥᱮ ᱡᱟᱱᱟᱢ ᱪᱷᱟᱹᱴᱭᱟᱹᱨ ᱥᱮ ᱦᱚᱦᱚ ᱨᱩᱣᱟᱹᱲ ᱪᱮᱫᱟᱜ ᱱᱚᱣᱟ ᱫᱚᱵᱚᱱ ᱢᱮᱛᱟᱜ ᱠᱟᱱᱟ? ᱛᱚᱵᱮ ᱵᱚᱭᱦᱟ ᱠᱚ, ᱱᱚᱣᱟ ᱨᱮᱱᱟᱜ ᱡᱩᱫᱤ ᱞᱟᱹᱱᱟᱹᱭ ᱵᱚᱱ ᱯᱟᱸᱡᱟᱭᱟ ᱥᱮ ᱵᱚᱱ ᱜᱩᱯᱤᱭᱟ, ᱛᱟᱦᱚᱞᱮ ᱠᱷᱟᱱ ᱫᱚ ᱦᱟᱸᱜ ᱱᱚᱣᱟ ᱜᱮ ᱩᱰᱩᱠᱚᱜᱼᱟ ᱡᱮ ᱦᱚᱭᱚ ᱨᱩᱣᱟᱹᱲ ᱫᱚ ᱚᱱᱮ ᱢᱟᱲᱟᱝ ᱞᱮᱠᱟᱛᱮ, ᱢᱮᱱᱫᱚ ᱪᱷᱩᱛ ᱯᱷᱮᱲᱟᱣ ᱦᱤᱞᱳᱜ ᱦᱟᱸᱜ ᱱᱟᱥᱮᱱᱟᱜ ᱩᱵ ᱨᱮ ᱚᱱᱟ ᱦᱚᱞᱟᱫ ᱠᱚ ᱡᱚᱠᱷᱟ ᱧᱚᱜ ᱟᱫᱮ ᱛᱟᱦᱮᱸᱫ, ᱟᱫᱚ ᱛᱮᱦᱮᱧ ᱫᱚ ᱚᱱᱟ ᱠᱚ ᱦᱚᱭᱚ ᱨᱩᱣᱟᱹᱲᱮᱭᱟ᱾ ᱢᱮᱱᱫᱚ ᱦᱚᱭᱚ ᱨᱩᱣᱟᱹᱲ ᱦᱤᱞᱳᱜ ᱫᱚ ᱦᱟᱸᱜ ᱟᱡ ᱠᱚ ᱯᱮ ᱴᱷᱮᱱᱟᱜ ᱩᱵ ᱠᱚ ᱦᱚᱭᱚ ᱧᱚᱜ ᱛᱟᱭᱟ᱾ ᱟᱫᱚ ᱚᱱᱟ ᱦᱚᱭᱚ ᱡᱟᱭᱜᱟ ᱨᱮ ᱥᱟᱥᱟᱝ ᱦᱟᱸᱜ ᱠᱚ, ᱢᱟᱱᱮ ᱨᱤᱫ ᱥᱟᱥᱟᱝ ᱠᱚ ᱛᱷᱟᱯᱨᱟᱢᱟᱜ ᱛᱟᱭᱟ᱾ ᱱᱚᱝᱠᱟ ᱠᱟᱹᱢᱤ ᱢᱮᱱᱟᱜᱼᱟ᱾ ᱟᱫᱚ ᱚᱱᱟ ᱠᱷᱟᱹᱛᱤᱨ ᱛᱮ ᱱᱚᱣᱟ ᱠᱟᱹᱢᱤ ᱫᱚ ᱚᱱᱮ ᱦᱚᱭᱚ ᱨᱩᱣᱟᱹᱲ ᱵᱚᱱ ᱢᱮᱱᱮᱜᱼᱟ᱾ ᱟᱨ ᱡᱟᱱᱟᱢ ᱪᱷᱟᱹᱴᱭᱟᱹᱨ ᱫᱚ ᱱᱟᱦᱟᱜ ᱪᱮᱫᱟᱜ ᱵᱚᱱ ᱢᱮᱱᱮᱜᱼᱟ ᱵᱚᱭᱦᱟ ᱠᱚ? ᱡᱮ ᱵᱟᱝᱟ, ᱡᱟᱱᱟᱢ ᱪᱷᱟᱹᱴᱭᱟᱹᱨ ᱫᱚ ᱱᱟᱦᱟᱜ ᱚᱱᱮ ᱡᱮ ᱜᱤᱫᱽᱨᱟᱹ ᱡᱟᱱᱟᱢᱮᱱ ᱛᱟᱭᱚᱢ, ᱢᱟᱱᱮ ᱡᱟᱱᱟᱢ ᱛᱟᱭᱚᱢ ᱯᱩᱭᱞᱩ ᱠᱟᱭᱛᱮ ᱟᱡᱟᱜ ᱧᱩᱛᱩᱢ ᱵᱚᱱ ᱪᱷᱟᱹᱴᱭᱟᱹᱨᱮᱫ ᱛᱟᱭᱟ, ᱢᱮᱱᱫᱚ ᱧᱩᱛᱩᱢ ᱵᱚᱱ ᱧᱩᱢ ᱦᱟᱞᱟᱝ ᱛᱟᱭᱟ, ᱢᱮᱱ ᱫᱚᱵᱚᱱ ᱧᱩᱛᱩᱢᱮᱭᱟ᱾ ᱚᱱᱟ ᱠᱷᱟᱹᱛᱤᱨ ᱛᱮ ᱡᱟᱱᱟᱢ ᱪᱷᱟᱹᱴᱭᱟᱹᱨ ᱵᱚᱱ ᱢᱮᱱᱮᱜᱼᱟ᱾ ᱟᱨ ᱡᱩᱫᱤ ᱵᱚᱱ ᱢᱮᱱᱟ ᱵᱚᱭᱦᱟ ᱠᱚ, ᱡᱮ ᱱᱚᱜᱼᱚᱭ ᱱᱟᱦᱟᱜ ᱦᱚᱦᱚ ᱨᱩᱣᱟᱹᱲ ᱫᱚ ᱪᱮᱫᱟᱜ ᱵᱚᱱ ᱢᱮᱱᱮᱜᱼᱟ? ᱦᱚᱦᱚ ᱨᱩᱣᱟᱹᱲ ᱫᱚ ᱱᱟᱦᱟᱜ ᱱᱚᱣᱟ ᱠᱷᱟᱹᱛᱤᱨ ᱵᱚᱱ ᱢᱮᱱᱮᱜᱼᱟ ᱵᱚᱭᱦᱟ ᱠᱚ, ᱡᱮ ᱚᱱᱮ ᱟᱵᱚᱣᱟᱜ ᱠᱷᱮᱨᱣᱟᱲ ᱥᱟᱱᱛᱟᱲ ᱥᱚᱢᱟᱡᱽ ᱨᱮ ᱡᱟᱦᱟᱸ ᱞᱮᱠᱟ ᱱᱤᱭᱚᱢ ᱱᱟᱦᱟᱜ ᱢᱮᱱᱟᱜ ᱟᱠᱟᱫ ᱛᱟᱵᱚᱱᱟ ᱦᱟᱯᱲᱟᱢ ᱠᱚᱣᱟᱜ, ᱥᱮ ᱵᱟᱝᱠᱷᱟᱱ ᱟᱵᱚᱣᱟᱜ, ᱡᱮ ᱜᱤᱫᱽᱨᱟᱹ ᱦᱟᱜ ᱧᱩᱛᱩᱢ ᱧᱩᱢ ᱦᱟᱞᱟᱝ ᱨᱮᱫᱚ ᱚᱱᱮ ᱜᱚᱲᱚᱢ ᱟᱭᱳ, ᱜᱚᱲᱚᱢ ᱵᱟᱵᱟ, ᱢᱟᱨᱟᱝ ᱟᱭᱳ, ᱢᱟᱨᱟᱢᱵᱟ, ᱟᱨ ᱵᱟᱠᱷᱟᱱ ᱫᱚ ᱦᱟᱛᱚᱢ ᱠᱩᱢᱟᱹᱝ, ᱟᱨᱦᱚᱸ ᱚᱱᱠᱟᱜᱮ ᱚᱱᱮ ᱢᱟᱢᱚ ᱚᱲᱟᱜ ᱯᱟᱦᱴᱟ ᱠᱚᱨᱮᱱ ᱦᱚᱸᱠᱚ ᱧᱩᱛᱩᱢᱮᱫ ᱠᱚᱜᱮᱭᱟ᱾ ᱟᱫᱚ ᱚᱱᱟ ᱞᱮᱠᱟᱛᱮ ᱡᱩᱫᱤ ᱵᱚᱱ ᱧᱮᱞᱟ, ᱛᱟᱦᱚᱞᱮ ᱠᱷᱟᱱ ᱚᱱᱮ ᱞᱟᱦᱟ ᱛᱮᱱᱟᱜ ᱧᱩᱛᱩᱢ, ᱢᱟᱱᱮ ᱞᱟᱦᱟ ᱛᱮᱱᱟᱜ ᱧᱩᱛᱩᱢ ᱱᱟᱦᱟᱜ ᱛᱮᱦᱮᱧ ᱱᱚᱣᱟ ᱪᱷᱟᱹᱴᱭᱟᱹᱨ ᱧᱩᱛᱩᱢ ᱛᱮ, ᱢᱟᱱᱮ ᱡᱟᱱᱟᱢ ᱪᱷᱟᱹᱴᱭᱟᱹᱨ ᱧᱩᱛᱩᱢ ᱛᱮ ᱫᱩᱥᱨᱟᱹ ᱥᱮ ᱫᱚᱦᱲᱟ ᱵᱚᱱ ᱧᱩᱛᱩᱢ, ᱱᱟᱣᱟ ᱞᱮᱠᱟᱛᱮ ᱵᱚᱱ ᱧᱩᱛᱩᱢᱟᱜ ᱠᱟᱱᱟ, ᱵᱟᱝᱠᱷᱟᱱ ᱚᱱᱟ ᱧᱩᱛᱩᱢ ᱜᱮ ᱛᱮᱦᱮᱧ ᱵᱚᱱ ᱦᱚᱦᱚ ᱨᱩᱣᱟᱹᱲᱟᱜ ᱠᱟᱱᱟ᱾ ᱟᱨ ᱫᱩᱥᱨᱟᱹ ᱛᱮ, ᱢᱟᱱᱮ ᱞᱟᱦᱟ ᱛᱮᱭᱟᱜ ᱧᱩᱛᱩᱢ ᱠᱟᱱᱟ ᱚᱱᱟ ᱠᱚᱢᱟ, ᱟᱨ ᱛᱮᱦᱮᱧ ᱱᱩᱭ ᱜᱤᱫᱽᱨᱟᱹ ᱱᱟᱦᱟᱜ ᱚᱱᱟ ᱧᱩᱛᱩᱢ ᱜᱮᱵᱚᱱ ᱧᱩᱛᱩᱢ ᱟᱹᱨᱩᱭᱮᱭᱟ, ᱢᱮᱱ ᱫᱚᱵᱚᱱ ᱦᱚᱦᱚ ᱨᱩᱣᱟᱹᱲᱟᱜ ᱠᱟᱱᱟ ᱚᱱᱟ ᱧᱩᱛᱩᱢ᱾ ᱚᱱᱟ ᱠᱷᱟᱹᱛᱤᱨ ᱛᱮ ᱦᱚᱦᱚ ᱨᱩᱣᱟᱹᱲ ᱦᱚᱸᱠᱚ ᱢᱮᱱᱮᱜᱼᱟ᱾ ᱟᱫᱚ ᱵᱚᱭᱦᱟ ᱠᱚ, ᱱᱚᱜᱼᱚ ᱱᱚᱝᱠᱟ ᱛᱤᱱᱟᱹᱜ ᱜᱟᱱ ᱠᱟᱛᱷᱟ᱾ ᱴᱷᱤᱠ ᱜᱮᱭᱟ, ᱛᱚᱵᱮ ᱟᱨ ᱵᱟᱹᱲᱛᱤ ᱱᱚᱣᱟ ᱦᱚᱭᱚ ᱨᱩᱣᱟᱹᱲ ᱥᱮ ᱡᱟᱱᱟᱢ ᱪᱷᱟᱹᱴᱭᱟᱹᱨ ᱥᱮ ᱦᱚᱦᱚ ᱨᱩᱣᱟᱹᱲ ᱵᱚᱱ ᱢᱮᱱᱮᱫ ᱫᱚ, ᱱᱚᱣᱟ ᱠᱟᱹᱢᱤ ᱛᱟᱞᱟᱛᱮ ᱟᱨ ᱟᱭᱢᱟ ᱠᱟᱹᱢᱤ ᱠᱚ ᱪᱮᱫ ᱠᱚ ᱢᱮᱱᱟᱜ ᱟᱠᱟᱫᱼᱟ ᱱᱤᱛᱚᱜ ᱫᱚ, ᱚᱱᱟ ᱵᱚᱱ ᱪᱟᱨᱪᱟᱭᱟ᱾ ᱛᱚᱵᱮ ᱵᱚᱭᱦᱟ ᱠᱚ, ᱱᱚᱜᱼᱚᱭ ᱱᱟᱦᱟᱜ ᱦᱚᱭᱚ ᱨᱩᱣᱟᱹᱲ ᱥᱮ ᱡᱟᱱᱟᱢ ᱪᱷᱟᱹᱴᱭᱟᱹᱨ ᱠᱟᱹᱢᱤ ᱫᱚ 5 ᱢᱟᱦᱟ ᱨᱮ, ᱵᱟᱝᱠᱷᱟᱱ 7 ᱢᱟᱦᱟ ᱨᱮ, ᱵᱟᱝᱠᱷᱟᱱ 9 ᱢᱟᱦᱟ ᱨᱮᱠᱚ ᱠᱟᱹᱢᱤ ᱠᱟᱱ ᱛᱟᱵᱚᱱᱟ ᱵᱚᱭᱦᱟ ᱠᱚ᱾ ᱪᱮᱫᱟᱜ? ᱠᱩᱠᱞᱤ ᱞᱮᱠᱟᱛᱮ ᱡᱩᱫᱤ ᱵᱚᱱ ᱟᱹᱜᱩᱭᱟ, ᱪᱮᱫᱟᱜ ᱤᱱᱟᱹᱜ ᱫᱤᱱ ᱨᱮᱠᱚ ᱠᱟᱹᱢᱤ ᱠᱟᱱ ᱛᱟᱵᱚᱱᱟ? ᱠᱟᱛᱷᱟ ᱫᱚ ᱱᱟᱜ ᱱᱚᱝᱠᱟ ᱵᱚᱭᱦᱟ ᱠᱚ, ᱡᱮ ᱚᱱᱮ ᱜᱤᱫᱽᱨᱟᱹ ᱦᱟᱜ ᱵᱩᱠᱟᱹ ᱠᱚ ᱜᱮᱫ ᱠᱮᱫ ᱛᱟᱭᱚᱢ, ᱟᱫᱚ ᱚᱱᱟ ᱦᱟᱣᱮᱫ ᱠᱟᱛᱮ ᱧᱩᱨᱩᱜ ᱞᱟᱹᱜᱤᱫ ᱛᱮᱢᱟ ᱚᱠᱛᱚ ᱞᱟᱜᱟᱜ ᱜᱮᱭᱟ᱾ ᱟᱫᱚ ᱚᱱᱟ ᱠᱷᱟᱹᱛᱤᱨ ᱛᱮ ᱚᱠᱚᱭ ᱜᱤᱫᱽᱨᱟᱹ ᱦᱟᱜ ᱠᱚᱫᱚ 5 ᱢᱟᱦᱟ ᱨᱮ, ᱚᱠᱚᱭ ᱜᱤᱫᱽᱨᱟᱹ ᱦᱟᱜ ᱠᱚᱫᱚ 7 ᱢᱟᱦᱟ ᱨᱮ, ᱵᱟᱝᱠᱷᱟᱱ 9 ᱢᱟᱦᱟ ᱨᱮ ᱧᱩᱨᱩᱜ ᱛᱟᱠᱚᱣᱟ᱾ ᱟᱫᱚ ᱚᱱᱟ ᱫᱤᱱ ᱜᱩᱱ ᱫᱚ ᱢᱟᱱᱮ 5 ᱢᱟᱦᱟ ᱠᱷᱚᱱ 9 ᱢᱟᱦᱟ ᱫᱷᱟᱹᱵᱤᱡ ᱵᱷᱤᱛᱤᱨ ᱨᱮᱜᱮ ᱱᱚᱣᱟ ᱵᱩᱠᱟᱹ ᱫᱚ ᱦᱟᱣᱮᱫ ᱠᱟᱛᱮ ᱧᱩᱨᱩᱜ ᱛᱟᱠᱚᱣᱟ ᱱᱩᱠᱩ ᱵᱟᱞᱮ ᱜᱤᱫᱽᱨᱟᱹ ᱠᱚᱣᱟᱜ᱾ ᱚᱱᱟ ᱠᱷᱟᱹᱛᱤᱨ ᱛᱮ ᱚᱱᱟ ᱫᱤᱱ ᱠᱚ ᱛᱟᱺᱜᱤᱭᱟ᱾ ᱚᱱᱟ ᱠᱷᱟᱹᱛᱤᱨ ᱛᱮ ᱚᱠᱟ ᱚᱠᱟ ᱴᱚᱴᱷᱟ ᱡᱟᱹᱱᱤᱡ ᱤᱱᱟᱹᱜ ᱫᱤᱱ ᱨᱮᱠᱚ ᱠᱟᱹᱢᱤᱭᱮᱫ ᱛᱟᱵᱚᱱᱟ᱾ ᱟᱫᱚ ᱵᱚᱭᱦᱟ ᱠᱚ, ᱱᱤᱛᱚᱜ ᱫᱚᱵᱚᱱ ᱧᱮᱞ ᱞᱮᱜᱮ ᱡᱮ ᱱᱚᱜᱼᱚᱭ ᱱᱟᱦᱟᱜ ᱟᱭᱢᱟ ᱠᱟᱹᱢᱤ ᱠᱚ ᱱᱚᱣᱟ ᱦᱚᱭᱚ ᱨᱩᱣᱟᱹᱲ ᱠᱟᱹᱢᱤ ᱛᱟᱞᱟᱛᱮ ᱢᱮᱱᱟᱜ ᱟᱠᱟᱫ ᱫᱚ ᱚᱱᱟ ᱠᱚ᱾ ᱛᱚᱵᱮ ᱤᱱᱟᱹ ᱦᱤᱞᱳᱜ ᱫᱚ ᱱᱟᱦᱟᱜ ᱟᱹᱛᱩ ᱢᱚᱬᱮ ᱦᱚᱲ ᱠᱚᱦᱚᱸ ᱠᱚ ᱠᱷᱚᱵᱚᱨ ᱟᱠᱟᱫ ᱠᱚᱣᱟ, ᱥᱟᱶᱛᱮ ᱟᱹᱛᱩ ᱨᱮᱱ ᱛᱤᱱᱟᱹᱜ ᱯᱮᱲᱟ ᱠᱚ ᱦᱟᱸᱜ ᱢᱮᱱᱟᱜ ᱠᱚ ᱛᱟᱠᱚᱣᱟ ᱟᱨ ᱟᱹᱛᱩ ᱦᱚᱲ ᱠᱚᱦᱚᱸ ᱤᱱᱟᱹ ᱦᱤᱞᱳᱜ ᱫᱚ ᱥᱮᱴᱮᱨ ᱨᱮᱠᱚ ᱛᱟᱦᱮᱱᱟ᱾ ᱟᱨ ᱱᱮᱛᱟᱨ ᱫᱚ ᱵᱟᱠᱷᱟᱱ ᱢᱚᱱᱮ ᱞᱮᱠᱷᱟᱱᱮᱢ ᱡᱚᱛᱚ ᱯᱮᱲᱟ ᱦᱚᱸᱢ ᱞᱟᱹᱭ ᱫᱟᱲᱮ ᱟᱠᱚᱣᱟ, ᱚᱱᱠᱟ ᱦᱚᱸ ᱱᱚᱣᱟ ᱠᱟᱹᱢᱤ ᱫᱚ ᱜᱟᱱᱚᱜ ᱜᱮᱭᱟ᱾ ᱟᱫᱚ ᱡᱟᱦᱟᱸ ᱠᱟᱱ ᱜᱮ, ᱤᱱᱟᱹ ᱦᱤᱞᱳᱜ ᱱᱟᱦᱟᱜ ᱱᱩᱭ ᱡᱟᱦᱟᱸᱭ ᱫᱷᱟᱹᱭ ᱵᱩᱲᱦᱤ ᱥᱮᱴᱮᱨ ᱨᱮ ᱛᱟᱦᱮᱱ ᱛᱟᱵᱚᱱᱟᱭ, ᱩᱱᱤ ᱵᱟᱝᱠᱷᱟᱱ ᱠᱟᱹᱢᱤ ᱢᱟ ᱱᱟᱦᱟᱜ ᱵᱟᱝ ᱛᱚᱨᱟᱜᱼᱟ᱾ ᱟᱫᱚ ᱫᱷᱟᱹᱭ ᱵᱩᱲᱦᱤ ᱪᱮᱫ ᱞᱮᱠᱟᱭ ᱠᱟᱹᱢᱤᱭᱮᱫᱼᱟ, ᱱᱚᱣᱟ ᱯᱟᱹᱨᱤ ᱵᱚᱱ ᱪᱟᱨᱪᱟᱭᱟ᱾ ᱟᱫᱚ ᱦᱟᱱᱮ ᱢᱟᱲᱟᱝ ᱦᱤᱞᱳᱜ ᱞᱮᱠᱟᱜᱮ, ᱢᱮᱱᱫᱚ ᱪᱷᱩᱛ ᱯᱷᱮᱲᱟᱣ ᱦᱤᱞᱳᱜ ᱞᱮᱠᱟᱜᱮ, ᱤᱱᱟᱹ ᱦᱤᱞᱳᱜ ᱦᱚᱸ ᱟᱫᱚ ᱩᱱᱤ ᱜᱤᱫᱽᱨᱟᱹ ᱦᱟᱜ ᱱᱟᱣᱟ ᱪᱷᱟᱹᱴᱭᱟᱹᱨ ᱧᱩᱛᱩᱢ ᱛᱮ, ᱵᱟᱠᱷᱟᱱ ᱦᱚᱭᱚ ᱨᱩᱣᱟᱹᱲ ᱧᱩᱛᱩᱢ ᱛᱮ ᱵᱷᱤᱛᱤᱨ ᱵᱟᱦᱨᱮ ᱜᱚᱴᱟ ᱠᱚ ᱜᱮᱡ ᱜᱩᱨᱤᱡ ᱯᱷᱟᱨᱪᱟᱭᱟ, ᱨᱟᱪᱟ ᱯᱤᱸᱰᱟᱹ ᱠᱚ, ᱟᱨ ᱱᱤᱢ ᱠᱟᱲᱮ ᱛᱮᱦᱚᱸ ᱤᱱᱟᱹ ᱦᱤᱞᱳᱜ ᱠᱚ ᱫᱷᱩᱣᱟᱹᱭ ᱛᱮ ᱟᱡᱟᱜ ᱦᱚᱲᱢᱚ ᱥᱟᱶᱟᱨ ᱞᱟᱹᱜᱤᱫ ᱱᱟᱣᱟ ᱛᱮ ᱯᱚᱨᱤᱵᱮᱥ ᱟᱨ ᱫᱩᱦᱲᱟᱹ ᱠᱚ ᱵᱮᱱᱟᱣ ᱟᱹᱨᱩᱭᱟ᱾ ᱛᱟᱯᱚᱨᱮ ᱟᱨ ᱢᱤᱫᱴᱟᱝ ᱪᱮᱫ ᱠᱚ ᱠᱟᱹᱢᱤᱭᱟ? ᱤᱱᱟᱹ ᱦᱤᱞᱳᱜ ᱫᱚ ᱚᱱᱮ ᱱᱟᱦᱟᱜ ᱠᱚ ᱱᱤᱢ ᱫᱟᱠᱟᱭᱟ᱾ ᱟᱫᱚ ᱚᱱᱟ ᱠᱚ ᱠᱟᱛᱷᱟ ᱢᱟ ᱱᱟᱦᱟᱜ ᱢᱮᱱᱟᱜ ᱜᱮᱭᱟ᱾ ᱟᱫᱚ ᱱᱤᱛᱚᱜ ᱫᱚ ᱯᱨᱚᱛᱷᱚᱢ ᱵᱚᱱ ᱧᱮᱞ ᱞᱮᱜᱮ ᱡᱮ ᱩᱱᱤ ᱫᱷᱟᱹᱭ ᱵᱩᱰᱷᱤ ᱪᱮᱫ ᱞᱮᱠᱟᱭ ᱠᱟᱹᱢᱤ ᱛᱚᱨᱟᱣᱮᱫᱼᱟᱭ᱾ ᱟᱫᱚ ᱢᱤᱫᱴᱟᱝ ᱥᱟᱨᱡᱚᱢ ᱥᱟᱠᱟᱢ ᱯᱷᱩᱲᱩᱜ ᱨᱮ ᱨᱤᱫ ᱥᱟᱥᱟᱝ, ᱟᱨ ᱢᱤᱫᱴᱟᱝ ᱥᱟᱨᱡᱚᱢ ᱥᱟᱠᱟᱢ ᱯᱷᱩᱲᱩᱜ ᱨᱮ ᱥᱩᱱᱩᱢ ᱥᱟᱥᱟᱝ, ᱟᱨ ᱚᱱᱟ ᱩᱜᱽᱞᱤ ᱱᱟᱦᱟᱜ ᱡᱟᱦᱟᱸ ᱜᱤᱫᱽᱨᱟᱹ ᱜᱤᱛᱤᱡ ᱵᱚᱦᱚᱜ ᱥᱮᱫ ᱨᱮᱠᱚ ᱵᱤᱫ ᱞᱮᱜᱼᱟ, ᱚᱱᱟ ᱠᱚ ᱟᱱᱛᱮ ᱟᱫᱚ ᱫᱟᱜ ᱜᱷᱟᱴ ᱛᱮ ᱟᱹᱭᱩᱨ ᱤᱫᱤ ᱠᱚᱣᱟᱭ ᱛᱤᱱᱟᱹᱜ ᱜᱟᱱ ᱛᱤᱨᱞᱟᱹ ᱦᱚᱯᱚᱱ ᱠᱚ, ᱟᱫᱚ ᱩᱢᱩᱜ ᱠᱚ ᱪᱟᱞᱟᱜᱼᱟ᱾ ᱴᱷᱤᱠ ᱚᱱᱠᱟ ᱜᱮ ᱩᱱᱠᱩ ᱦᱚᱭᱚ ᱦᱟᱲᱟᱢ ᱛᱮᱠᱚ ᱦᱚᱸ ᱚᱱᱠᱟ ᱜᱮ ᱢᱤᱫᱴᱟᱝ ᱯᱷᱩᱲᱩᱜ ᱨᱮ, ᱚᱱᱟ ᱠᱚᱲᱟ ᱵᱚᱭᱦᱟ ᱱᱟᱦᱟᱜ ᱡᱟᱦᱟᱸᱭ, ᱢᱤᱫᱴᱟᱝ ᱯᱷᱩᱲᱩᱜ ᱨᱮ ᱵᱮᱨᱮᱞ ᱫᱟᱜ, ᱟᱨ ᱢᱤᱫᱴᱟᱝ ᱯᱷᱩᱲᱩᱜ ᱨᱮᱫᱚ ᱚᱱᱮ ᱮᱠᱷᱮᱱ ᱯᱷᱩᱲᱩᱜ ᱜᱮ, ᱟᱨ ᱢᱤᱫᱴᱟᱝ ᱯᱷᱩᱲᱩᱜ ᱨᱮᱫᱚ ᱨᱤᱫ ᱥᱟᱥᱟᱝ᱾ ᱟᱫᱚ ᱩᱱᱤ ᱜᱤᱫᱽᱨᱟᱹ ᱴᱷᱮᱱ ᱠᱚ ᱥᱮᱱ ᱥᱮᱴᱮᱨᱚᱜᱼᱟ᱾ ᱟᱫᱚ ᱚᱸᱰᱮ ᱯᱮ ᱴᱷᱮᱱᱟᱜ ᱩᱵ ᱠᱚ ᱦᱚᱭᱚᱭ ᱛᱟᱭᱟ᱾ ᱢᱟᱱᱮ ᱩᱱᱤ ᱦᱚᱭᱚ ᱦᱟᱲᱟᱢ ᱱᱟᱦᱟᱜ ᱯᱮ ᱴᱷᱮᱱᱟᱜ ᱩᱵ ᱮ ᱦᱚᱭᱚᱭ ᱛᱟᱭᱟ᱾ ᱟᱫᱚ ᱚᱱᱟ ᱡᱟᱭᱜᱟ ᱨᱮᱜᱮ ᱚᱱᱮ ᱯᱷᱩᱲᱩᱜ ᱨᱮ ᱡᱟᱦᱟᱸ ᱱᱟᱦᱟᱜ ᱥᱚᱨᱚᱧᱡᱟᱢ ᱠᱚ ᱫᱚᱦᱚ ᱟᱠᱟᱫᱼᱟ, ᱨᱤᱫ ᱥᱟᱥᱟᱝ, ᱚᱱᱟ ᱯᱮ ᱴᱷᱮᱱ ᱟᱫᱚᱭ ᱛᱷᱟᱯᱨᱟᱢᱟᱜ ᱛᱟᱭᱟ, ᱚᱸᱰᱮ ᱡᱚᱫ ᱧᱚᱜᱟᱜ ᱛᱟᱭᱟ᱾ ᱟᱫᱚ ᱠᱚᱲᱟ ᱵᱚᱭᱦᱟ ᱠᱚᱦᱚᱸ ᱩᱢᱩᱜ ᱜᱷᱟᱴ ᱠᱚ ᱪᱟᱞᱟᱣᱮᱱᱟ᱾ ᱟᱫᱚ ᱚᱱᱟ ᱩᱢᱩᱜ ᱜᱷᱟᱴ ᱨᱮᱜᱮ ᱚᱱᱟ ᱯᱷᱩᱲᱩᱜ ᱠᱚᱫᱚ ᱠᱚ ᱟᱹᱛᱩ ᱜᱤᱰᱤ ᱠᱟᱜᱼᱟ᱾ ᱟᱫᱚ ᱚᱱᱟ ᱦᱚᱞᱟᱫ ᱠᱚᱦᱚᱸᱭ ᱟᱹᱨᱩᱵ ᱯᱷᱟᱨᱪᱟ ᱯᱷᱟᱹᱨᱪᱤ ᱛᱟᱭᱟ, ᱩᱢ ᱯᱷᱟᱨᱪᱟ ᱯᱷᱟᱹᱨᱪᱤᱭᱟᱭ᱾ ᱟᱫᱚ ᱟᱠᱚ ᱦᱚᱸᱠᱚ ᱩᱢ ᱯᱷᱟᱨᱪᱟ ᱯᱷᱟᱹᱨᱪᱤᱜᱼᱟ, ᱠᱚᱲᱟ ᱵᱚᱭᱦᱟ ᱠᱚᱦᱚᱸ᱾ ᱟᱫᱚ ᱠᱩᱲᱤ ᱵᱚᱭᱦᱟ ᱠᱚᱫᱚ ᱩᱱᱤ ᱫᱷᱟᱹᱭ ᱵᱩᱰᱷᱤ ᱫᱚ ᱦᱟᱸᱜ ᱚᱱᱟ ᱜᱷᱟᱴ ᱨᱮᱫᱚ ᱤᱱᱟᱹ ᱦᱤᱞᱳᱜ ᱫᱚ ᱜᱷᱟᱴ ᱫᱚ ᱵᱟᱭ ᱠᱤᱨᱤᱧᱟ᱾ ᱪᱮᱫᱟᱜ ᱦᱟᱱᱮ ᱢᱟᱲᱟᱝ ᱦᱤᱞᱳᱜ ᱱᱟᱦᱟᱜ ᱚᱱᱟ ᱯᱮ ᱴᱤᱰᱟᱹᱜ ᱥᱤᱸᱫᱩᱨ ᱛᱮ ᱜᱷᱟᱴ ᱢᱟᱭ ᱠᱤᱨᱤᱧ ᱟᱠᱟᱫᱼᱟ, ᱟᱫᱚ ᱛᱮᱦᱮᱧ ᱫᱚ ᱵᱟᱭ ᱠᱤᱨᱤᱧ ᱨᱮᱦᱚᱸ ᱜᱟᱱᱚᱜ ᱜᱮᱭᱟ᱾ ᱟᱫᱚ ᱚᱱᱟ ᱩᱜᱽᱞᱤ ᱥᱟᱨ ᱡᱟᱦᱟᱸᱭ ᱤᱫᱤ ᱛᱚᱨᱟ ᱞᱮᱫᱼᱟ, ᱚᱱᱟ ᱩᱜᱽᱞᱤ ᱥᱟᱨ ᱨᱮ ᱯᱮ ᱠᱷᱤᱭᱟᱹ ᱱᱟᱹᱴᱩᱣᱟᱹ ᱥᱩᱛᱟᱹᱢ ᱱᱟᱦᱟᱜ ᱛᱚᱞ ᱟᱠᱟᱱ ᱫᱚ, ᱚᱱᱟᱭ ᱨᱟᱲᱟᱭᱟ᱾ ᱚᱱᱟᱭ ᱨᱟᱲᱟᱭ ᱛᱮ ᱟᱫᱚ ᱚᱱᱮ ᱨᱤᱫ ᱥᱟᱥᱟᱝ ᱱᱟᱦᱟᱜ ᱡᱟᱦᱟᱸᱭ ᱤᱫᱤ ᱛᱚᱨᱟ ᱟᱠᱟᱫ ᱫᱚ ᱫᱟᱜ ᱜᱷᱟᱴ ᱛᱮ, ᱚᱸᱰᱮ ᱟᱫᱚ ᱚᱱᱟᱭ ᱜᱟᱵᱟᱣᱟᱭ᱾ ᱚᱱᱟᱭ ᱜᱟᱵᱟᱣᱟ᱾ ᱟᱨ ᱡᱷᱚᱛᱚ ᱦᱚᱲ ᱠᱚ ᱩᱢ ᱯᱷᱟᱨᱪᱟ ᱯᱷᱟᱹᱨᱪᱤᱭᱮᱱᱟ, ᱫᱟᱜ ᱠᱚᱠᱚ ᱛᱤᱨᱯᱤᱭᱟᱫᱼᱟ ᱠᱚ ᱚᱱᱟ ᱡᱟᱦᱟᱸ ᱱᱟᱦᱟᱜ ᱱᱟᱹᱴᱩᱣᱟᱹ ᱥᱩᱛᱟᱹᱢ ᱥᱟᱥᱟᱝ ᱛᱮ ᱜᱟᱵᱟᱣ ᱟᱠᱟᱫ, ᱚᱱᱟ ᱠᱚᱦᱚᱸ ᱫᱟᱜ ᱠᱚ ᱛᱤᱨᱯᱤ ᱵᱟᱲᱟ ᱟᱫᱼᱟ᱾ ᱟᱫᱚ ᱩᱱᱠᱩ ᱦᱚᱸ ᱚᱱᱠᱟ ᱜᱮ ᱩᱢ ᱯᱷᱟᱨᱪᱟ ᱯᱷᱟᱹᱨᱪᱤ ᱠᱟᱛᱮ ᱚᱲᱟᱜ ᱛᱮᱠᱚ ᱨᱩᱣᱟᱹᱲᱮᱱᱟ᱾ ᱟᱫᱚ ᱚᱲᱟᱜ ᱨᱮ ᱡᱟᱦᱟᱸ ᱡᱟᱦᱟᱸ ᱠᱟᱹᱢᱤ ᱠᱚ ᱱᱟᱦᱟᱜ ᱢᱮᱱᱟᱜ ᱟᱠᱟᱫᱼᱟ, ᱚᱱᱟ ᱠᱚ ᱱᱤᱛᱚᱜ ᱫᱚ ᱟᱫᱚ ᱠᱚ ᱥᱟᱵᱚᱜᱼᱟ ᱚᱱᱟ ᱠᱟᱹᱢᱤ ᱨᱮ᱾ ᱟᱫᱚ ᱯᱩᱭᱞᱩ ᱠᱟᱭᱛᱮ ᱚᱲᱟᱜ ᱨᱮ ᱫᱷᱟᱹᱭ ᱵᱩᱰᱷᱤ ᱡᱟᱦᱟᱸᱭ ᱥᱮᱴᱮᱨᱮᱱᱟ, ᱟᱫᱚ ᱪᱮᱫ ᱮ ᱪᱤᱠᱟᱹᱭᱟ? ᱚᱱᱟ ᱡᱟᱦᱟᱸ ᱩᱜᱽᱞᱤ ᱥᱟᱨ, ᱚᱱᱟᱨᱮ ᱢᱟᱱᱮ ᱥᱟᱥᱟᱝ ᱟᱨ ᱥᱟᱥᱟᱝ ᱢᱮᱥᱟ ᱦᱚᱞᱚᱝ ᱫᱟᱜ ᱮ ᱤᱨᱪᱤᱭᱟᱜᱼᱟ᱾ ᱢᱟᱱᱮ ᱤᱨᱪᱤᱭᱟᱜ ᱛᱮ ᱟᱫᱚ ᱚᱱᱟ ᱫᱚ ᱥᱟᱛᱮ ᱨᱮ ᱦᱟᱸᱜ ᱮ ᱨᱮᱵᱮᱫᱟ᱾ ᱥᱟᱛᱮ ᱨᱮ ᱨᱮᱵᱮᱫ ᱠᱮᱫ ᱛᱟᱭᱚᱢ ᱟᱫᱚ ᱫᱷᱟᱹᱭ ᱵᱩᱰᱷᱤᱭᱟᱜ ᱱᱟᱦᱟᱜ ᱢᱮᱱᱟᱜ ᱛᱟᱭᱟ, ᱡᱟᱦᱟᱸ ᱞᱮᱠᱟ ᱦᱟᱱᱮ ᱢᱟᱲᱟᱝ ᱦᱤᱞᱳᱜ ᱪᱷᱩᱛ ᱮ ᱯᱷᱮᱲᱟᱣ ᱞᱮᱜᱼᱟ, ᱚᱱᱠᱟ ᱜᱮ ᱛᱮᱦᱮᱧ ᱦᱚᱸ ᱪᱷᱩᱛ ᱮ ᱯᱷᱮᱲᱟᱣᱟ᱾ ᱪᱷᱩᱛ ᱯᱷᱮᱲᱟᱣ ᱪᱟᱵᱟ ᱠᱮᱫ ᱛᱟᱭᱚᱢ ᱟᱫᱚ ᱵᱩᱠᱟᱹᱭ ᱛᱚᱯᱟᱭᱟ᱾ ᱡᱟᱦᱟᱱᱟᱜ ᱦᱟᱣᱮᱫ ᱠᱟᱛᱮ ᱧᱩᱨ ᱟᱠᱟᱱ ᱛᱟᱭ ᱫᱚ, ᱥᱟᱶᱛᱤ ᱨᱮᱠᱚ ᱫᱚᱦᱚ ᱟᱠᱟᱫ ᱛᱟᱭ ᱫᱚ, ᱚᱱᱟ ᱵᱩᱠᱟᱹ ᱟᱫᱚᱭ ᱛᱚᱯᱟᱭᱟ᱾ ᱚᱱᱟ ᱵᱩᱠᱟᱹ ᱛᱚᱯᱟ ᱫᱚ ᱫᱩᱣᱟᱹᱨ ᱜᱟᱱᱟᱲᱮ ᱨᱮᱭᱟᱜ ᱵᱷᱤᱛᱤᱨ ᱯᱟᱥᱴᱟ ᱨᱮ ᱛᱚᱯᱟᱭᱟᱭ, ᱟᱨ ᱵᱟᱝᱠᱷᱟᱱ ᱚᱠᱟ ᱠᱚᱨᱮ ᱫᱚ ᱱᱚᱣᱟ ᱫᱟᱜ ᱴᱷᱤᱞᱤ ᱡᱟᱦᱟᱸ ᱨᱮᱵᱚᱱ ᱫᱚᱦᱚᱭᱮᱫᱼᱟ, ᱚᱸᱰᱮ ᱦᱚᱸᱠᱚ ᱛᱚᱯᱟᱭᱮᱫ ᱛᱟᱵᱚᱱᱟ᱾ ᱟᱫᱚ ᱵᱚᱭᱦᱟ ᱠᱚ, ᱩᱱᱤ ᱫᱷᱟᱹᱭ ᱵᱩᱰᱷᱤ ᱡᱚᱠᱷᱚᱱ ᱚᱱᱟ ᱵᱩᱠᱟᱹ ᱱᱟᱦᱟᱜ ᱮ ᱛᱚᱯᱟᱭᱟ, ᱩᱱ ᱥᱚᱢᱚᱭ ᱚᱱᱟ ᱠᱟᱹᱴᱤᱡ ᱥᱩᱭ ᱛᱮ ᱚᱱᱟ ᱫᱚᱭ ᱵᱷᱩᱜᱟᱹᱜ ᱧᱚᱜᱟ ᱟᱨ ᱚᱸᱰᱮ ᱢᱤᱫᱴᱟᱝ ᱵᱟᱹᱴᱤ ᱨᱮ ᱵᱮᱨᱮᱞ ᱫᱟᱜ ᱥᱟᱶᱛᱮ ᱚᱱᱟ ᱛᱟᱝ ᱦᱟᱺᱰᱤ ᱦᱚᱸᱠᱚ ᱫᱩᱞᱟᱜᱼᱟ᱾ ᱟᱫᱚ ᱚᱱᱟ ᱵᱟᱹᱴᱤ ᱨᱮ ᱡᱟᱦᱟᱸ ᱵᱮᱨᱮᱞ ᱫᱟᱜ ᱛᱟᱦᱮᱸ ᱠᱟᱱᱟ, ᱟᱫᱚ ᱚᱱᱟ ᱥᱟᱨᱡᱚᱢ ᱯᱷᱩᱲᱩᱜ ᱛᱮ ᱞᱮᱸᱜᱟ ᱛᱤ ᱛᱮ ᱵᱷᱩᱨᱟᱹᱜ ᱨᱟᱠᱟᱵ ᱠᱟᱛᱮ ᱡᱚᱡᱚᱢ ᱛᱤ ᱛᱮ ᱢᱮᱫᱦᱟ ᱫᱟᱯᱟᱞ ᱠᱟᱛᱮ ᱟᱫᱚ ᱚᱱᱟ ᱫᱚ ᱨᱟᱪᱟ ᱥᱮᱱᱮ ᱟᱨᱮᱡ ᱜᱚᱫ ᱠᱟᱜᱼᱟ ᱚᱱᱟ ᱫᱟᱜ ᱫᱚ᱾ ᱚᱸᱰᱮ ᱚᱱᱠᱟ ᱠᱟᱹᱢᱤ ᱧᱮᱞᱚᱜᱚᱜᱼᱟ᱾ ᱟᱨ ᱩᱱᱤ ᱡᱚᱠᱷᱚᱱ ᱵᱩᱠᱟᱹ ᱱᱟᱦᱟᱜ ᱮ ᱛᱚᱯᱟᱭᱟ ᱫᱷᱟᱹᱭ ᱵᱩᱰᱷᱤ, ᱩᱱ ᱥᱚᱢᱚᱭ ᱟᱧᱪᱟᱨ ᱛᱮ ᱠᱟᱹᱴᱤᱡ ᱮ ᱫᱟᱱᱟᱝ ᱧᱚᱜᱚᱜᱼᱟ᱾ ᱟᱫᱚ ᱠᱩᱠᱞᱤ ᱞᱮᱠᱟ ᱛᱮᱫᱚ ᱱᱟᱦᱟᱜ ᱱᱚᱰᱮ ᱱᱚᱣᱟ ᱪᱮᱫ ᱠᱷᱟᱹᱛᱤᱨ ᱩᱱᱤ ᱫᱟᱱᱟᱝᱚᱜ ᱟᱭ ᱩᱱᱤ ᱫᱷᱟᱹᱭ ᱵᱩᱰᱷᱤ ᱟᱧᱪᱟᱨ ᱛᱮ? ᱟᱫᱚ ᱱᱟᱦᱟᱜ ᱵᱚᱭᱦᱟ, ᱱᱚᱣᱟ ᱫᱚ ᱱᱚᱝᱠᱟ ᱡᱮ ᱡᱟᱦᱟᱸ ᱞᱮᱠᱟ ᱦᱟᱯᱲᱟᱢ ᱠᱚᱠᱚ ᱞᱟᱹᱭᱟ ᱡᱮ ᱩᱱ ᱥᱚᱢᱚᱭ ᱫᱚ ᱦᱟᱸᱜ ᱩᱱᱤ ᱜᱤᱫᱽᱨᱟᱹ ᱫᱚ ᱟᱹᱣᱨᱤ ᱵᱚᱸᱜᱟ ᱛᱟᱞᱟᱜᱼᱟᱭ ᱟᱨ ᱵᱚᱸᱜᱟ ᱠᱚ ᱥᱟᱞᱟᱜ ᱩᱱᱤ ᱫᱷᱟᱹᱭ ᱵᱩᱰᱷᱤ ᱟᱡ ᱫᱚ ᱦᱟᱸᱜ ᱵᱟᱭ ᱞᱮᱠᱷᱟ ᱢᱮᱥᱟ ᱛᱟᱨᱟᱜ ᱠᱟᱱᱟ᱾ ᱚᱱᱟ ᱠᱷᱟᱹᱛᱤᱨ ᱛᱮ ᱩᱱᱤ ᱫᱚ ᱟᱧᱪᱟᱨ ᱛᱮ ᱫᱟᱱᱟᱝ ᱧᱚᱜ ᱠᱟᱛᱮ ᱠᱟᱹᱴᱤᱡ ᱩᱱᱤ ᱫᱚ ᱚᱱᱟ ᱵᱩᱠᱟᱹᱭ ᱛᱚᱯᱟᱭᱟ᱾ ᱟᱫᱚ ᱵᱚᱭᱦᱟ ᱠᱚ, ᱱᱤᱛᱚᱜ ᱱᱚᱣᱟ ᱵᱩᱠᱟᱹ ᱛᱚᱯᱟ ᱠᱚᱦᱚᱸ ᱪᱟᱵᱟᱭᱮᱱᱟ᱾ ᱟᱫᱚ ᱱᱩᱭ ᱜᱤᱫᱽᱨᱟᱹᱭᱤᱡ ᱟᱯᱟᱛ ᱚᱱᱟ ᱢᱟᱱᱮ ᱪᱷᱩᱛ ᱯᱷᱮᱲᱟᱣ ᱠᱟᱹᱢᱤ ᱠᱚ ᱦᱟᱸᱜ ᱮ ᱪᱟᱵᱟ ᱠᱮᱜᱼᱟ, ᱵᱩᱠᱟᱹ ᱛᱚᱯᱟ ᱠᱚ᱾ ᱛᱟᱨᱯᱚᱨᱮ ᱚᱱᱟ ᱥᱟᱱᱟᱢ, ᱟᱫᱚ ᱚᱱᱟ ᱡᱟᱦᱟᱸ ᱡᱟᱭᱜᱟ ᱠᱚᱨᱮ ᱠᱚ ᱜᱮᱡ ᱜᱩᱨᱤᱡ ᱯᱷᱟᱨᱪᱟ ᱯᱷᱟᱹᱨᱪᱤ ᱞᱮᱜᱼᱟ, ᱵᱷᱤᱛᱤᱨ ᱵᱟᱦᱟᱨ ᱨᱟᱪᱟ ᱯᱤᱸᱰᱟᱹ, ᱚᱱᱟ ᱠᱚᱦᱚᱸ ᱪᱷᱩᱛ ᱮ ᱯᱷᱮᱲᱟᱣ ᱠᱮᱜᱼᱟ᱾ ᱟᱫᱚ ᱱᱤᱛᱚᱜ ᱫᱚ ᱱᱟᱦᱟᱜ ᱩᱱᱤ ᱜᱤᱫᱽᱨᱟᱹᱭᱤᱡ ᱟᱯᱟᱛ ᱡᱟᱦᱟᱸᱭ, ᱩᱱᱤ ᱚᱱᱟ ᱛᱟᱝ ᱦᱟᱺᱰᱤ ᱵᱚᱸᱜᱟᱭᱟᱭ, ᱥᱟᱶᱛᱮ ᱚᱱᱟ ᱱᱤᱢ ᱫᱟᱠᱟ ᱦᱚᱸᱭ ᱵᱚᱸᱜᱟᱭᱟ᱾ ᱵᱚᱸᱜᱟ ᱯᱩᱨᱟᱹᱣ ᱞᱮᱠᱷᱟᱱᱮ, ᱟᱫᱚ ᱚᱱᱮ ᱡᱟᱦᱟᱸ ᱱᱟᱦᱟᱜ ᱚᱱᱮ ᱢᱟᱹᱡᱷᱤ ᱵᱟᱵᱟ ᱱᱟᱦᱟᱜ ᱮ ᱟᱸᱫᱮ ᱞᱮᱜᱼᱟ ᱦᱟᱱᱮ ᱛᱤᱥᱚᱜ ᱢᱟᱲᱟᱝ ᱱᱟᱦᱟᱜ ᱚᱱᱮ ᱪᱷᱩᱛ ᱯᱷᱮᱲᱟᱣ ᱦᱤᱞᱳᱜ ᱱᱟᱦᱟᱜ ᱡᱟᱦᱟᱸ ᱞᱮᱠᱟ ᱟᱡ ᱮ ᱟᱸᱫᱮ ᱞᱮᱫ ᱛᱟᱦᱮᱸᱫ, ᱡᱮ ᱚᱱᱮ ᱵᱚᱸᱜᱟ ᱵᱩᱨᱩ ᱠᱟᱹᱢᱤᱴᱟ ᱡᱟᱦᱟᱸ ᱟᱠᱚᱴ ᱛᱟᱦᱮᱸ ᱠᱟᱱ ᱛᱟᱦᱮᱸᱫ ᱵᱚᱭᱦᱟ, ᱚᱱᱟ ᱵᱚᱸᱜᱟ ᱵᱩᱨᱩ ᱠᱟᱹᱢᱤ ᱫᱚ ᱟᱫᱚ ᱤᱱᱟᱹ ᱦᱤᱞᱳᱜ ᱠᱷᱚᱱ ᱫᱚ ᱟᱵᱚᱣᱟᱜ ᱫᱚ ᱜᱟᱱᱚᱜ ᱛᱟᱵᱚᱱᱟ᱾ ᱢᱮᱱᱫᱚ ᱡᱟᱦᱟᱸ ᱵᱚᱸᱜᱟ ᱵᱩᱨᱩ ᱠᱟᱹᱢᱤ ᱱᱟᱦᱟᱜ ᱟᱠᱚᱴ ᱛᱟᱦᱮᱸ ᱠᱟᱱᱟ, ᱚᱱᱟ ᱫᱚ ᱚᱱᱮ ᱵᱩᱠᱟᱹ ᱟᱹᱣᱨᱤ ᱠᱚ ᱛᱚᱯᱟᱭ ᱛᱟᱭ ᱠᱷᱟᱹᱛᱤᱨ ᱜᱚᱨᱟᱢ ᱨᱮ ᱟᱫᱚ ᱚᱱᱟ ᱡᱟᱦᱟᱱᱟᱜ ᱵᱚᱸᱜᱟ ᱵᱩᱨᱩ ᱠᱟᱹᱢᱤ ᱠᱚ ᱚᱱᱮ 5 ᱫᱤᱱ ᱥᱮ 7 ᱫᱤᱱ ᱵᱟᱝᱠᱷᱟᱱ 9 ᱫᱤᱱ ᱫᱷᱟᱹᱵᱤᱡ ᱱᱟᱦᱟᱜ ᱚᱱᱮ ᱠᱚ ᱛᱟᱺᱜᱤ ᱞᱮᱜᱼᱟ᱾ ᱟᱫᱚ ᱤᱱᱟᱹ ᱫᱤᱱ ᱚᱱᱟ ᱠᱚ ᱪᱟᱵᱟ ᱠᱮᱫ ᱛᱟᱭᱚᱢ ᱫᱚ ᱟᱫᱚ ᱵᱚᱸᱜᱟ ᱵᱩᱨᱩ ᱠᱟᱹᱢᱤ ᱫᱚ ᱟᱫᱚ ᱟᱠᱚᱴ ᱫᱚ ᱵᱟᱝ ᱛᱟᱦᱮᱱᱟ᱾ ᱟᱫᱚ ᱚᱱᱟ ᱵᱚᱸᱜᱟ ᱵᱩᱨᱩ ᱠᱟᱹᱢᱤ ᱫᱚ ᱛᱟᱵᱚᱱ ᱜᱟᱱᱚᱜ ᱜᱮᱭᱟ᱾ ᱱᱚᱝᱠᱟ ᱡᱟᱦᱟᱸ ᱞᱮᱠᱟ ᱱᱚᱜᱼᱚ ᱱᱚᱝᱠᱟ ᱱᱟᱦᱟᱜ ᱦᱟᱯᱲᱟᱢ ᱠᱚᱠᱚ ᱞᱟᱹᱭ ᱛᱟᱵᱚᱱᱟ᱾ ᱟᱫᱚ ᱵᱚᱭᱦᱟ ᱠᱚ, ᱱᱤᱛᱚᱜ ᱫᱚ ᱚᱱᱟ ᱵᱚᱸᱜᱟ ᱵᱩᱨᱩ ᱠᱟᱹᱢᱤ ᱦᱚᱸ ᱪᱟᱵᱟᱭᱮᱱᱟ, ᱵᱩᱠᱟᱹ ᱛᱚᱯᱟ ᱠᱟᱹᱢᱤ ᱦᱚᱸ ᱪᱟᱵᱟᱭᱮᱱᱟ, ᱟᱨᱦᱚᱸ ᱫᱚᱦᱲᱟ ᱛᱮ ᱚᱱᱟ ᱡᱟᱦᱟᱸ ᱪᱷᱩᱛ ᱯᱷᱮᱲᱟᱣ ᱠᱟᱹᱢᱤ ᱦᱚᱨᱟ ᱦᱚᱸ ᱪᱟᱵᱟᱭᱮᱱᱟ᱾ ᱤᱱᱟᱹ ᱥᱟᱶᱛᱮ ᱚᱱᱟ ᱡᱟᱦᱟᱸ ᱱᱟᱣᱟ ᱛᱮ ᱡᱟᱦᱟᱸ ᱯᱚᱨᱤᱵᱮᱥ ᱱᱟᱦᱟᱜ ᱵᱚᱱ ᱵᱮᱱᱟᱣ ᱟᱫᱮᱭᱟ ᱫᱩᱦᱲᱟᱹ ᱛᱮ, ᱚᱱᱟ ᱠᱟᱹᱢᱤ ᱦᱚᱸ ᱥᱟᱹᱛ ᱮᱱᱟ᱾ ᱟᱫᱚ ᱱᱤᱛᱚᱜ ᱫᱚ ᱟᱫᱚ ᱩᱱᱤ ᱫᱷᱟᱹᱭ ᱵᱩᱲᱦᱤ ᱪᱮᱫ ᱮ ᱪᱤᱠᱟᱹᱭᱟ? ᱩᱱᱤ ᱜᱤᱫᱽᱨᱟᱹ ᱱᱟᱦᱟᱜ ᱮ ᱦᱚᱵᱚᱨ ᱩᱰᱩᱠᱮᱭᱟ ᱟᱭᱳ ᱴᱷᱮᱱ ᱠᱷᱚᱱ ᱚᱱᱛᱮ ᱵᱟᱦᱨᱮ ᱥᱮᱱ᱾ ᱟᱫᱚ ᱚᱱᱟ ᱵᱟᱦᱨᱮ ᱥᱮᱱ ᱨᱮ ᱡᱟᱦᱟᱸᱭᱟᱜ ᱧᱩᱛᱩᱢ ᱠᱚ ᱵᱟᱱᱟᱠ ᱛᱟᱭᱟ, ᱵᱟᱠᱷᱟᱱ ᱡᱟᱦᱟᱸᱭ ᱠᱚ ᱧᱩᱛᱩᱢᱮᱭᱟ, ᱩᱱᱤ ᱦᱚᱵᱚᱨᱟᱭᱟ᱾ ᱟᱨ ᱡᱩᱫᱤ ᱩᱱᱤ ᱵᱟᱹᱱᱩᱜ ᱮ ᱠᱷᱟᱱ, ᱡᱟᱦᱟᱸᱭ ᱵᱩᱰᱷᱤ ᱟᱭᱳ ᱦᱚᱲ ᱠᱚᱴᱷᱮᱱ ᱩᱱᱤ ᱦᱚᱵᱚᱨ ᱧᱚᱜ ᱠᱟᱛᱮ, ᱟᱫᱚ ᱟᱭᱳ ᱵᱟᱵᱟ ᱠᱤᱱ ᱚᱱᱟᱭ ᱠᱩᱞᱤ ᱠᱤᱱᱟ ᱡᱮ ᱪᱮᱫ ᱵᱚᱱ ᱱᱩᱭ ᱵᱚᱱ ᱧᱩᱛᱩᱢᱮᱭᱟ᱾ ᱵᱟᱠᱷᱟᱱ ᱚᱱᱟ ᱚᱲᱟᱜ ᱦᱚᱲ ᱠᱚ ᱡᱚᱛᱚ ᱦᱚᱲᱟᱜ ᱯᱟᱨᱢᱤᱥᱚᱱ ᱞᱮᱠᱟ ᱛᱮᱜᱮ ᱩᱱᱤ ᱦᱟᱸᱜ ᱠᱚ, ᱢᱟᱱᱮ, ᱩᱱᱤ ᱫᱷᱟᱹᱭ ᱵᱩᱲᱦᱤ ᱠᱩᱞᱤ ᱡᱚᱝᱟᱜᱼᱟᱭ, ᱟᱫᱚ ᱠᱚ ᱧᱩᱛᱩᱢᱮᱭᱟ, ᱧᱩᱛᱩᱢ ᱠᱚ ᱧᱩᱢ ᱦᱟᱞᱟᱝ ᱛᱟᱭᱟ᱾ ᱟᱫᱚ ᱠᱚᱲᱟ ᱜᱤᱫᱽᱨᱟᱹ ᱱᱟᱦᱟᱜ, ᱠᱚᱲᱟ ᱜᱤᱫᱽᱨᱟᱹᱭ ᱦᱩᱭ ᱠᱚᱜ ᱠᱷᱟᱱ, ᱩᱱᱤ ᱫᱚ ᱱᱟᱦᱟᱜ ᱧᱩᱛᱩᱢ ᱫᱚ ᱦᱟᱸᱜ, ᱩᱱᱤᱭᱟᱜ ᱧᱩᱛᱩᱢ ᱫᱚ ᱱᱚᱝᱠᱟᱭ ᱪᱷᱟᱹᱴᱭᱟᱹᱨᱟ, ᱡᱷᱚᱛᱚ ᱦᱚᱲ ᱚᱸᱰᱮ ᱢᱟ ᱱᱟᱦᱟᱜ ᱢᱮᱱᱟᱜ ᱠᱚᱣᱟ, ᱢᱚᱬᱮ ᱦᱚᱲ ᱠᱚ, ᱟᱹᱛᱩ ᱦᱚᱲ ᱠᱚ, ᱥᱟᱶᱛᱮ ᱯᱮᱲᱟ ᱯᱟᱹᱦᱲᱟᱹ ᱠᱚ ᱦᱟᱸᱜ ᱠᱚ ᱥᱮᱴᱮᱨ ᱠᱚᱜᱼᱟ᱾ ᱟᱫᱚ ᱩᱱᱠᱩ ᱠᱚ ᱥᱟᱢᱟᱝ ᱨᱮᱜᱮ ᱟᱫᱚ ᱧᱩᱛᱩᱢᱮ ᱪᱷᱟᱹᱴᱭᱟᱹᱨ ᱛᱟᱭᱟ, ᱧᱩᱛᱩᱢᱮ ᱪᱷᱟᱹᱴᱭᱟᱹᱨ ᱛᱟᱭᱟ᱾ ᱟᱫᱚ ᱠᱚᱲᱟ ᱦᱚᱯᱚᱱᱮ ᱦᱩᱭ ᱠᱚᱜ ᱠᱷᱟᱱ ᱫᱚ ᱟᱫᱚ ᱠᱚ ᱢᱮᱱᱟ, ᱟᱫᱚ ᱩᱱᱤ ᱫᱷᱟᱹᱭ ᱵᱩᱰᱷᱤ ᱢᱮᱱᱟᱭ, "ᱛᱮᱦᱮᱧ ᱠᱷᱚᱱ ᱫᱚ ᱱᱩᱭ", ᱟᱫᱚ ᱩᱱᱤ ᱫᱷᱟᱹᱭ ᱵᱩᱰᱷᱤ ᱫᱚ ᱡᱷᱚᱛᱚ ᱦᱚᱲ ᱥᱟᱢᱟᱝ ᱨᱮ, ᱟᱫᱚ ᱚᱸᱰᱮᱱᱟᱜ ᱡᱟᱦᱟᱸ ᱛᱤᱱᱟᱹᱜ ᱥᱮᱴᱮᱨ ᱨᱮ ᱢᱮᱱᱟᱜ ᱠᱚᱣᱟ, ᱩᱱᱠᱩ ᱟᱹᱛᱩ ᱦᱚᱲ ᱠᱚ ᱟᱨ ᱯᱮᱲᱟ ᱯᱟᱹᱦᱲᱟᱹ ᱠᱚ ᱟᱨ ᱢᱚᱬᱮ ᱢᱟᱯᱟᱧᱡᱤ ᱠᱚ, ᱡᱷᱚᱛᱚ ᱦᱚᱲ ᱥᱟᱢᱟᱝ ᱨᱮ ᱟᱫᱚ ᱩᱱᱤ ᱜᱤᱫᱽᱨᱟᱹ ᱦᱟᱜ ᱧᱩᱛᱩᱢᱮ ᱧᱩᱢ ᱦᱟᱞᱟᱝᱟ᱾ ᱠᱚᱲᱟ ᱜᱤᱫᱽᱨᱟᱹ ᱦᱩᱭ ᱠᱚᱜ ᱠᱷᱟᱱ ᱫᱚᱭ ᱢᱮᱱᱟ, ᱛᱮᱦᱮᱧ ᱠᱷᱚᱱ ᱫᱚ ᱱᱩᱭ ᱵᱟᱹᱵᱩ ᱥᱮ ᱵᱮᱴᱟ ᱫᱚ ᱛᱮᱦᱮᱧ ᱠᱷᱚᱱ ᱫᱚ ᱥᱮᱸᱫᱽᱨᱟ ᱠᱟᱨᱠᱟ ᱠᱚᱨᱮ ᱟᱨ ᱵᱤᱨ ᱨᱮ ᱵᱩᱨᱩ ᱠᱚᱨᱮ ᱜᱚᱴᱟ ᱜᱮ ᱱᱩᱭ ᱫᱚ ᱱᱚᱣᱟ ᱧᱩᱛᱩᱢ ᱛᱮ ᱦᱚᱦᱚᱣᱟᱭ ᱛᱟᱞᱮ ᱯᱮ ᱟᱨ ᱟᱹᱭᱩᱨ ᱠᱟᱭ ᱯᱮ, ᱥᱩᱛᱩᱜ ᱠᱟᱭ ᱯᱮ, ᱥᱟᱶᱛᱮ ᱜᱟᱛᱮ ᱦᱚᱸ ᱜᱟᱛᱮ ᱠᱟᱭ ᱯᱮ᱾ ᱱᱚᱝᱠᱟ ᱟᱫᱚ ᱩᱱᱠᱩ ᱠᱚᱴᱷᱮᱱᱮ ᱢᱮᱱ ᱟᱹᱪᱩᱨᱟ ᱜᱚᱴᱟ᱾ ᱟᱨ ᱠᱩᱲᱤ ᱜᱤᱫᱽᱨᱟᱹ ᱦᱩᱭ ᱠᱚᱜ ᱠᱷᱟᱱ ᱚᱱᱠᱟ ᱜᱮ ᱩᱱᱤ ᱫᱚ ᱱᱟᱦᱟᱜ ᱮ ᱢᱮᱱᱟ, ᱛᱮᱦᱮᱧ ᱠᱷᱚᱱ ᱫᱚ ᱱᱩᱭ ᱵᱤᱴᱤ ᱜᱤᱫᱽᱨᱟᱹ ᱫᱚ ᱟᱲᱟᱜ ᱥᱤᱫ ᱠᱚᱨᱮ, ᱥᱟᱠᱟᱢ ᱦᱮᱡ ᱠᱚᱨᱮ, ᱥᱟᱦᱟᱱ ᱠᱚ ᱠᱟᱨᱠᱟ ᱟᱹᱜᱩᱭ ᱠᱚᱨᱮ, ᱵᱤᱨ ᱛᱮ ᱵᱩᱨᱩ ᱛᱮ ᱥᱮ ᱠᱩᱸᱭ ᱫᱟᱜ ᱰᱟᱹᱰᱤ ᱫᱟᱜ ᱠᱚᱨᱮ ᱱᱚᱣᱟ ᱧᱩᱛᱩᱢ ᱛᱮ ᱦᱚᱦᱚᱣᱟᱭ ᱛᱟᱞᱮ ᱯᱮ ᱟᱨ ᱥᱩᱛᱩᱜ ᱠᱟᱭ ᱜᱟᱛᱮ ᱠᱟᱭ ᱛᱟᱞᱮ ᱯᱮ ᱵᱟᱲᱮ᱾ ᱱᱚᱜᱼᱚ ᱱᱚᱝᱠᱟ ᱟᱫᱚ ᱠᱩᱲᱤ ᱜᱤᱫᱽᱨᱟᱹ ᱦᱩᱭ ᱠᱚᱜ ᱠᱷᱟᱱ ᱠᱚ ᱢᱮᱱᱟ, ᱩᱱᱤ ᱫᱷᱟᱹᱭ ᱵᱩᱰᱷᱤ ᱱᱚᱝᱠᱟᱭ ᱢᱮᱱᱟ ᱡᱷᱚᱛᱚ ᱦᱚᱲ ᱥᱟᱢᱟᱝ ᱨᱮ᱾ ᱤᱱᱟᱹ ᱛᱟᱭᱚᱢ ᱡᱟᱦᱟᱸ ᱚᱱᱮ ᱱᱤᱢ ᱫᱟᱠᱟ ᱱᱟᱦᱟᱜ ᱠᱚ ᱵᱚᱸᱜᱟ ᱞᱮᱫ ᱫᱚ, ᱚᱱᱟ ᱡᱷᱚᱛᱚ ᱦᱚᱲ ᱠᱚ ᱡᱚᱢ ᱦᱟᱹᱴᱤᱧᱟ᱾ ᱟᱫᱚ ᱩᱱᱤ ᱜᱤᱫᱽᱨᱟᱹ ᱟᱭᱳ ᱦᱚᱸ ᱢᱤᱫ ᱵᱟᱹᱴᱤ ᱱᱤᱢ ᱫᱟᱠᱟ ᱠᱚ ᱮᱢᱟᱭᱟ, ᱟᱫᱚ ᱠᱚ ᱡᱚᱢ ᱦᱚᱪᱚᱭᱮᱭᱟ᱾ ᱟᱫᱚ ᱤᱱᱟᱹ ᱦᱤᱞᱳᱜ ᱞᱮᱠᱟ ᱛᱮᱫᱚ ᱱᱟᱦᱟᱜ ᱱᱩᱭ ᱜᱤᱫᱽᱨᱟᱹ ᱟᱭᱳᱣᱟᱜ ᱫᱚ ᱱᱚᱣᱟ ᱫᱚ ᱵᱩᱥᱴᱚᱨ ᱰᱳᱡᱽ ᱜᱮ ᱛᱟᱦᱮᱱᱟ᱾ ᱟᱫᱚ ᱚᱱᱟᱭ ᱢᱤᱫ ᱵᱟᱹᱴᱤ ᱡᱚᱢ ᱟᱬᱜᱚᱣᱟᱱ ᱠᱷᱟᱱ ᱩᱱᱤ ᱜᱤᱫᱽᱨᱟᱹ ᱟᱭᱳ, ᱟᱫᱚ ᱱᱟᱦᱟᱜ ᱦᱚᱲᱢᱚ ᱠᱚᱦᱚᱸ ᱴᱳᱴᱟᱞ ᱵᱟᱝ ᱦᱟᱹᱥᱩᱭᱮᱭᱟ ᱱᱟᱦᱟᱜ ᱦᱟᱯᱲᱟᱢ ᱠᱚᱣᱟᱜ ᱠᱟᱛᱷᱟ ᱞᱮᱠᱟᱛᱮ᱾ ᱟᱨ ᱡᱟᱦᱟᱸ ᱛᱚᱣᱟ ᱫᱟᱠᱟ ᱛᱟᱭ ᱠᱮᱴᱮᱡ ᱠᱚᱜ ᱛᱟᱭᱟ, ᱚᱱᱟ ᱦᱚᱸ ᱱᱟᱯᱟᱭᱚᱜ ᱛᱟᱭᱟ, ᱛᱚᱣᱟ ᱦᱚᱸ ᱟᱹᱰᱤ ᱵᱷᱟᱹᱜᱤ ᱥᱮᱛᱮᱧᱚᱜᱼᱟ᱾ ᱟᱫᱚ ᱟᱨ ᱤᱱᱟᱹᱜ ᱫᱤᱱ ᱜᱟᱱ ᱩᱱᱤ ᱜᱤᱫᱽᱨᱟᱹ ᱚᱱᱟ ᱛᱚᱣᱟ ᱫᱟᱠᱟᱭ ᱡᱚᱢᱟᱱ ᱠᱷᱟᱱ, ᱟᱫᱚ ᱩᱱᱤ ᱨᱳᱜᱟ ᱵᱤᱜᱷᱱᱟᱜ ᱠᱚ ᱴᱷᱮᱞᱟᱣ ᱜᱤᱰᱤ ᱫᱟᱲᱮᱭᱟᱜ ᱞᱮᱠᱟᱱᱟᱜ ᱫᱟᱲᱮ ᱦᱚᱸ ᱛᱚᱞᱟᱭᱟ ᱩᱱᱤ ᱜᱤᱫᱽᱨᱟᱹ᱾ ᱟᱨ ᱱᱩᱠᱩ ᱡᱤᱵᱟᱬᱩ ᱵᱷᱟᱭᱨᱟᱥ ᱠᱚᱦᱚᱸᱭ ᱞᱟᱜᱟ ᱫᱟᱲᱮᱭᱟᱠᱚ ᱞᱮᱠᱟᱱᱟᱜ ᱫᱟᱲᱮ ᱦᱚᱸ ᱛᱚᱞᱟᱭᱟ ᱱᱩᱭ ᱵᱟᱞᱮ ᱜᱤᱫᱽᱨᱟᱹ᱾ ᱟᱫᱚ ᱚᱱᱟ ᱠᱟᱹᱢᱤ ᱠᱚ ᱪᱟᱵᱟᱭᱮᱱᱟ᱾ ᱟᱫᱚ ᱵᱚᱭᱦᱟ ᱠᱚ, ᱱᱚᱰᱮ ᱱᱟᱦᱟᱜ ᱢᱤᱫᱴᱟᱝ ᱠᱟᱛᱷᱟ ᱢᱮᱱᱟᱜᱼᱟ ᱡᱮ ᱦᱟᱯᱲᱟᱢ ᱠᱚᱠᱚ ᱢᱮᱱᱟ, ᱢᱟᱱᱮ ᱡᱟᱦᱟᱸᱭ ᱜᱤᱫᱽᱨᱟᱹ ᱦᱟᱜ ᱚᱱᱮ ᱦᱚᱭᱚ ᱨᱩᱣᱟᱹᱲ ᱥᱮ ᱪᱷᱟᱹᱴᱭᱟᱹᱨ ᱠᱟᱹᱢᱤ ᱵᱟᱝ ᱛᱚᱨᱟᱣ ᱠᱚᱜᱼᱟ, ᱚᱱᱟ ᱞᱟᱦᱟᱨᱮ ᱡᱩᱫᱤ ᱡᱤᱣᱤ ᱛᱟᱭ ᱪᱟᱞᱟᱣ ᱞᱮᱱᱠᱷᱟᱱ ᱥᱮ ᱦᱟᱱᱟ ᱯᱩᱨᱤ ᱞᱮᱱᱠᱷᱟᱱ, ᱩᱱᱤ ᱜᱤᱫᱽᱨᱟᱹ ᱦᱟᱜ ᱛᱮᱞ ᱱᱟᱦᱟᱱ ᱵᱷᱟᱸᱰᱟᱱ ᱠᱟᱹᱢᱤ ᱫᱚ ᱵᱟᱝ ᱦᱩᱭᱩᱜ ᱛᱟᱭᱟ᱾ ᱟᱫᱚ ᱩᱱᱤᱭᱟᱜ ᱜᱚᱡ ᱦᱚᱲᱢᱚ ᱫᱚ ᱚᱱᱮ ᱡᱟᱦᱟᱱᱟᱜ ᱡᱚᱵᱽᱨᱟ ᱛᱟᱱᱟᱜ ᱞᱮᱠᱟ ᱢᱟᱛᱠᱚᱢ ᱫᱟᱨᱮ ᱵᱩᱴᱟᱹ ᱨᱮᱠᱚ ᱛᱚᱯᱟᱭᱟ᱾ ᱟᱫᱚ ᱚᱸᱰᱮ ᱡᱟᱹᱱᱩᱢ ᱛᱟᱱᱟᱜ ᱛᱮᱠᱚ ᱨᱟᱢᱯᱷᱟ ᱦᱚᱴᱚ ᱠᱟᱜᱼᱟ᱾ ᱟᱫᱚ ᱵᱚᱭᱦᱟ ᱠᱚ, ᱱᱚᱜᱼᱚ ᱱᱚᱝᱠᱟ ᱱᱚᱣᱟ ᱦᱚᱭᱚ ᱨᱩᱣᱟᱹᱲ ᱥᱮ ᱡᱟᱱᱟᱢ ᱪᱷᱟᱹᱴᱭᱟᱹᱨ ᱥᱮ ᱦᱚᱦᱚ ᱨᱩᱣᱟᱹᱲ ᱱᱟᱦᱟᱜ ᱡᱟᱦᱟᱸ ᱵᱚᱱ ᱢᱮᱱᱮᱜᱼᱟ, ᱱᱚᱣᱟ ᱠᱟᱛᱷᱟ ᱠᱚ ᱟᱯᱮ ᱠᱚ ᱥᱟᱢᱟᱝ ᱨᱮ ᱪᱟᱨᱪᱟ ᱠᱮᱫ ᱛᱟᱵᱚᱱᱟᱹᱧ, ᱦᱟᱯᱲᱟᱢ ᱠᱚᱴᱷᱮᱱ ᱠᱷᱚᱱ ᱡᱟᱦᱟᱸ ᱱᱟᱦᱟᱜ ᱤᱧ ᱟᱭ ᱩᱢᱟᱹᱱ ᱞᱮᱫ ᱛᱟᱵᱚᱱᱟ, ᱚᱱᱟ ᱠᱚᱧ ᱪᱟᱨᱪᱟ ᱠᱮᱜᱼᱟ᱾ ᱟᱨ ᱚᱠᱟ ᱠᱟᱛᱷᱟ ᱠᱚ ᱵᱟᱹᱧ ᱞᱟᱹᱭ ᱛᱤᱭᱳᱜ ᱟᱠᱟᱫ ᱛᱟᱵᱚᱱᱟ ᱵᱚᱭᱦᱟ ᱠᱚ, ᱟᱨ ᱚᱠᱟ ᱠᱚᱫᱚ ᱱᱟᱦᱟᱜ ᱤᱧ ᱞᱟᱹᱭ ᱦᱩᱲᱟᱹᱜ ᱟᱠᱟᱫ, ᱚᱱᱟ ᱠᱚᱫᱚ ᱠᱚᱢᱮᱱᱴᱥ ᱢᱟᱫᱽᱫᱷᱚᱢ ᱛᱮ ᱦᱚᱸ ᱵᱟᱲᱟᱭ ᱦᱚᱪᱚᱧ ᱯᱮ᱾ ᱟᱨ ᱚᱠᱟ ᱠᱚ ᱵᱟᱹᱧ ᱞᱟᱹᱭ ᱛᱤᱭᱳᱜ ᱟᱠᱟᱫ, ᱚᱱᱟ ᱠᱚ᱾ ᱛᱚᱵᱮ ᱵᱚᱭᱦᱟ ᱠᱚ, ᱱᱚᱣᱟ ᱵᱷᱤᱰᱤᱭᱳ ᱛᱟᱞᱟ ᱛᱮᱫᱚ ᱱᱟᱦᱟᱜ ᱟᱫᱚ ᱵᱟᱹᱲᱛᱤ ᱪᱮᱫ ᱦᱚᱸ ᱵᱟᱹᱧ ᱞᱟᱹᱭᱮᱜᱼᱟ᱾ ᱡᱩᱫᱤ ᱵᱷᱤᱰᱤᱭᱳ ᱯᱮ ᱠᱩᱥᱤ ᱠᱟᱣᱜᱼᱟ, ᱞᱟᱭᱤᱠ ᱟᱜ ᱛᱟᱵᱚᱱ ᱯᱮ ᱟᱨ ᱥᱮᱭᱟᱨ ᱫᱚ ᱟᱹᱰᱤ ᱵᱟᱹᱲᱛᱤ ᱠᱚᱨᱟᱣ ᱛᱟᱵᱚᱱ ᱯᱮ᱾ ᱪᱮᱫᱟᱜ ᱥᱮ ᱠᱚᱢᱮᱱᱴᱥ ᱫᱚ ᱵᱚᱭᱦᱟ, ᱠᱚᱢᱮᱱᱴᱥ ᱛᱟᱵᱚᱱ ᱯᱮ᱾ ᱪᱮᱫᱟᱜ ᱟᱯᱮᱭᱟᱜ ᱠᱚᱢᱮᱱᱴᱥ ᱤᱧ ᱯᱟᱲᱦᱟᱣ ᱞᱮᱠᱷᱟᱱ ᱢᱳᱴᱤᱵᱷᱮᱥᱚᱱ ᱤᱧ ᱧᱟᱢᱟ ᱟᱨ ᱵᱟᱹᱲᱛᱤ ᱠᱷᱚᱱ ᱵᱟᱹᱲᱛᱤ ᱵᱷᱤᱰᱤᱭᱳ ᱵᱮᱱᱟᱣ ᱨᱮᱭᱟᱜ ᱠᱩᱨᱩᱢᱩᱴᱩ ᱫᱟᱲᱮ ᱦᱚᱸ ᱠᱩᱲᱟᱹᱣᱟᱹᱧᱟ᱾ ᱚᱱᱟ ᱠᱷᱟᱹᱛᱤᱨ ᱛᱮ ᱠᱚᱢᱮᱱᱴᱥ ᱫᱚ ᱟᱞᱚᱯᱮ ᱦᱤᱲᱤᱧ ᱛᱟᱵᱚᱱᱟ᱾ ᱴᱷᱤᱠ ᱜᱮᱭᱟ ᱵᱚᱭᱦᱟ ᱠᱚ, ᱛᱮᱦᱮᱧᱟᱜ ᱵᱷᱤᱰᱤᱭᱳ ᱛᱮᱫᱚ ᱱᱚᱣᱟ ᱜᱮ ᱛᱟᱦᱮᱸ ᱠᱟᱱᱟ᱾ ᱟᱨ ᱫᱟᱨᱟᱭ ᱠᱟᱱ ᱵᱷᱤᱰᱤᱭᱳ ᱨᱮᱫᱚ ᱱᱟᱦᱟᱜ ᱵᱚᱱ ᱪᱟᱨᱪᱟᱭᱟ ᱚᱱᱮ ᱪᱟᱪᱚ ᱪᱷᱟᱹᱴᱭᱟᱹᱨ, ᱢᱩᱪᱟᱹᱫ ᱠᱟᱹᱢᱤ ᱡᱟᱦᱟᱸ ᱜᱤᱫᱽᱨᱟᱹ ᱦᱟᱜ, ᱚᱱᱟ ᱪᱟᱪᱚ ᱪᱷᱟᱹᱴᱭᱟᱹᱨ ᱱᱟᱦᱟᱜ ᱵᱚᱱ ᱪᱟᱨᱪᱟᱭᱟ᱾ ᱛᱚᱵᱮ ᱱᱚᱣᱟ ᱵᱷᱤᱰᱤᱭᱳ ᱛᱟᱞᱟ ᱛᱮᱫᱚ ᱦᱟᱸᱜ ᱱᱤᱱᱟᱹᱜ ᱜᱮ ᱛᱟᱦᱮᱸ ᱠᱟᱱᱟ᱾ ᱟᱨ ᱢᱟ ᱛᱚᱵᱮ ᱵᱟᱹᱲᱛᱤ ᱠᱟᱛᱷᱟ ᱫᱚ ᱪᱮᱫ ᱦᱚᱸ ᱵᱟᱹᱧ ᱞᱟᱹᱭᱮᱜᱼᱟ᱾ ᱟᱨ ᱟᱯᱮ ᱠᱚ ᱛᱩᱞᱩᱡ ᱢᱟ ᱛᱚᱵᱮ ᱵᱤᱫᱟᱹᱭ ᱡᱚᱦᱟᱨᱤᱧ ᱦᱟᱛᱟᱣᱮᱜᱼᱟ᱾ ᱢᱟ ᱛᱚᱵᱮ ᱤᱧ ᱯᱟᱦᱴᱟ ᱠᱷᱚᱱ ᱟᱨᱦᱚᱸ ᱫᱩᱦᱲᱟᱹ ᱠᱟᱭᱛᱮ ᱞᱟᱥᱟᱲᱦᱮᱫ ᱡᱚᱦᱟᱨ᱾ ᱢᱩᱪᱟᱹᱫ ᱨᱮ ᱥᱟᱱᱟᱢ ᱵᱚᱭᱦᱟ ᱠᱚᱜᱮ ᱵᱚᱱ ᱴᱷᱤᱠᱟᱹ ᱫᱚᱦᱚᱭ ᱢᱟ ᱡᱮ ᱱᱤᱭᱟᱹ ᱦᱚᱭᱚ ᱨᱩᱣᱟᱹᱲ ᱥᱮ ᱡᱟᱱᱟᱢ ᱪᱷᱟᱹᱴᱭᱟᱹᱨ ᱠᱟᱹᱢᱤ ᱛᱟᱞᱟ ᱛᱮᱜᱮ ᱞᱤᱯᱤ ᱵᱩᱰᱷᱤ ᱥᱮ ᱫᱷᱟᱹᱭ ᱵᱩᱰᱷᱤ ᱫᱚ ᱥᱮᱴᱮᱨ ᱨᱮᱠᱚ ᱛᱟᱦᱮᱸ ᱠᱟᱱ ᱥᱟᱱᱟᱢ ᱟᱹᱛᱩ ᱢᱚᱬᱮ ᱦᱚᱲ ᱥᱟᱶᱛᱮ ᱟᱹᱛᱩ ᱦᱚᱲ ᱟᱨ ᱯᱮᱲᱟ ᱯᱟᱹᱦᱲᱟᱹ ᱠᱚ ᱥᱟᱢᱟᱝ ᱨᱮ ᱱᱚᱣᱟ ᱫᱟᱢᱟᱱ ᱠᱟᱛᱷᱟ ᱥᱮ ᱞᱟᱹᱠᱛᱤᱭᱟᱱ ᱠᱟᱛᱷᱟᱭ ᱞᱟᱹᱭ ᱦᱚᱴᱚ ᱟᱵᱚᱱ ᱠᱟᱱ ᱫᱚ, ᱚᱱᱟ ᱫᱚ ᱱᱟᱦᱟᱜ ᱩᱱᱤ ᱵᱟᱞᱮ ᱜᱤᱫᱽᱨᱟᱹ ᱥᱮᱸᱫᱽᱨᱟ ᱠᱟᱨᱠᱟ ᱪᱮ ᱟᱲᱟᱜ ᱥᱟᱠᱟᱢ ᱥᱤᱫ ᱨᱮ ᱟᱹᱭᱩᱨ ᱥᱩᱛᱩᱜ ᱨᱮᱭᱟᱜ ᱠᱟᱛᱷᱟᱭ ᱢᱮᱱ ᱟᱠᱟᱫ ᱫᱚ, ᱱᱚᱣᱟ ᱨᱮᱱᱟᱜ ᱢᱟᱱᱮ ᱢᱮᱱᱮᱛ ᱫᱚ ᱵᱚᱭᱦᱟ ᱠᱚ ᱱᱚᱣᱟ ᱜᱮ ᱠᱟᱱᱟ ᱡᱮ ᱟᱹᱛᱩ ᱢᱚᱬᱮ ᱦᱚᱲ ᱥᱟᱶᱛᱮ ᱥᱟᱱᱟᱢ ᱟᱹᱛᱩ ᱦᱚᱲ ᱠᱚᱜᱮ ᱫᱩᱲᱩᱵ ᱛᱤᱸᱜᱩ ᱠᱟᱛᱮ ᱟᱭᱳ ᱵᱟᱵᱟ ᱞᱮᱠᱟᱜᱮ ᱩᱱᱤ ᱵᱟᱞᱮ ᱜᱤᱫᱽᱨᱟᱹ ᱦᱟᱜ ᱵᱩᱜᱤ ᱵᱟᱹᱲᱤᱡ ᱧᱮᱞ ᱥᱟᱢᱴᱟᱣ ᱨᱮᱭᱟᱜ ᱫᱟᱭᱤᱛᱛᱚ ᱠᱚ ᱜᱚᱜ ᱵᱷᱟᱹᱨᱭᱟᱹᱭ ᱢᱟ᱾ ᱟᱨ ᱤᱱᱟᱹ ᱦᱤᱞᱳᱜ ᱠᱷᱚᱱ ᱜᱮ ᱚᱱᱟ ᱜᱚᱜ ᱵᱷᱟᱹᱨᱭᱟᱹ ᱠᱟᱹᱢᱤ ᱫᱚᱠᱚ ᱦᱟᱛᱟᱣ ᱠᱮᱜᱼᱟ ᱩᱱᱠᱩ ᱠᱚᱜᱮ᱾ ᱟᱨ ᱤᱱᱟᱹ ᱦᱤᱞᱳᱜ ᱦᱚᱭᱚ ᱨᱩᱣᱟᱹᱲ ᱥᱮ ᱡᱟᱱᱟᱢ ᱪᱷᱟᱹᱴᱭᱟᱹᱨ ᱦᱤᱞᱳᱜ ᱠᱷᱚᱱ ᱜᱮ ᱥᱟᱱᱟᱢ ᱟᱹᱛᱩ ᱢᱚᱬᱮ ᱦᱚᱲ ᱩᱱᱤ ᱵᱟᱞᱮ ᱜᱤᱫᱽᱨᱟᱹ ᱠᱷᱮᱨᱣᱟᱲ ᱡᱟᱹᱛ ᱛᱟᱞᱟ ᱛᱮᱠᱚ ᱟᱹᱜᱩᱭᱮ ᱠᱟᱱᱟ ᱟᱨ ᱩᱱᱤᱭᱟᱜ ᱦᱟᱨᱟ ᱵᱩᱨᱩ ᱨᱮ ᱥᱟᱱᱟᱢ ᱠᱚᱜᱮ ᱠᱚ ᱥᱩᱛᱩᱜ ᱮᱭᱟ, ᱚᱱᱟ ᱨᱮᱭᱟᱜ ᱟᱺᱜᱤᱵᱷᱟᱨ ᱠᱚᱦᱚᱸ ᱠᱚ ᱜᱚᱜ ᱠᱮᱜᱼᱟ᱾ ᱛᱚᱵᱮ ᱵᱚᱭᱦᱟ ᱠᱚ, ᱫᱷᱟᱹᱭ ᱵᱩᱰᱷᱤᱭᱟᱜ ᱫᱚ ᱱᱚᱣᱟ ᱜᱮ ᱫᱟᱢᱟᱱ ᱠᱟᱛᱷᱟ ᱛᱟᱭ ᱫᱚ, ᱥᱮ ᱱᱚᱣᱟ ᱜᱮ ᱫᱟᱢᱟᱱ ᱠᱟᱛᱷᱟ ᱫᱚ ᱢᱮᱱᱟᱜ ᱛᱟᱭᱟ ᱟᱵᱚ ᱠᱚ ᱛᱩᱞᱩᱡ᱾ ᱱᱟᱹᱨ ᱜᱮᱫ, ᱦᱚᱭᱚ ᱨᱩᱣᱟᱹᱲ, ᱵᱩᱠᱟᱹ ᱛᱚᱯᱟ, ᱡᱟᱱᱟᱢ ᱪᱷᱟᱹᱴᱭᱟᱹᱨ ᱮᱢᱟᱱ ᱠᱟᱹᱢᱤ ᱠᱚᱭ ᱥᱟᱢᱴᱟᱣ ᱯᱩᱨᱟᱹᱣ ᱞᱮᱠᱷᱟᱱ ᱜᱮ ᱟᱫᱚ ᱠᱚ ᱤᱞ ᱜᱚᱫ ᱠᱟᱭᱟ ᱢᱩᱪᱟᱹᱫ ᱨᱮ᱾ ᱢᱮᱱᱫᱚ ᱠᱟᱹᱢᱤ ᱨᱮᱱᱟᱜ ᱠᱩᱲᱟᱹᱭ ᱠᱚ ᱮᱢᱟᱦᱟᱭᱟ ᱟᱨ ᱚᱱᱟ ᱥᱟᱶᱛᱮ ᱚᱱᱮ ᱱᱟᱦᱟᱜ ᱱᱟᱣᱟ ᱞᱩᱜᱽᱲᱤ ᱛᱮᱠᱚ ᱞᱩᱜᱽᱲᱤ ᱜᱚᱫ ᱠᱟᱭᱟ᱾ ᱛᱚᱵᱮ ᱢᱟ ᱵᱚᱭᱦᱟ ᱠᱚ, ᱢᱩᱪᱟᱹᱫ ᱨᱮ ᱟᱨᱦᱚᱸ ᱤᱧ ᱯᱟᱥᱴᱟ ᱠᱷᱚᱱ ᱥᱟᱹᱜᱩᱱ ᱡᱚᱦᱟᱨ᱾